ᱡᱚᱦᱟᱨ ᱜᱮ, ᱤᱧ ᱫᱚ ᱥᱚᱝᱠᱚᱨ ᱥᱚᱨᱮᱱ, ᱢᱟᱲᱛᱮ ᱥᱩᱛᱨᱮᱛ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ ᱨᱮᱱ ᱢᱚᱦᱟᱥᱚᱪᱤᱵᱽ᱾ ᱛᱮᱦᱮᱧ ᱱᱚᱰᱮ ᱠᱷᱚᱨᱥᱚᱣᱟ ᱨᱮ ᱠᱷᱚᱨᱥᱚᱣᱟ ᱥᱟᱹᱦᱤᱫ ᱫᱤᱵᱚᱥ, ᱚᱱᱟ ᱡᱟᱭᱜᱟ ᱞᱮ ᱥᱮᱴᱮᱨ ᱟᱠᱟᱱᱟ᱾ ᱟᱨ ᱤᱧ ᱥᱟᱶᱛᱮ ᱢᱮᱱᱟᱜ ᱠᱚᱣᱟ ᱥᱩᱨᱮᱱᱫᱨᱚ ᱴᱩᱰᱩ, ᱩᱯᱮᱱᱫᱨ ᱢᱩᱨᱢᱩ ᱟᱨ ᱥᱟᱶᱛᱮ ᱟᱹᱰᱤᱜᱟᱱ ᱜᱟᱛᱮ ᱠᱚ᱾ ᱟᱫᱚ ᱛᱮᱦᱮᱧ ᱱᱚᱣᱟ ᱥᱚᱦᱤᱫ ᱥᱛᱷᱚᱞ ᱨᱮ ᱦᱮᱡ ᱠᱟᱛᱮ ᱱᱩᱱᱟᱹᱝ ᱥᱚᱢᱩᱫᱨ ᱞᱮᱠᱟ ᱦᱚᱲ ᱠᱚ ᱡᱟᱣᱨᱟ ᱟᱠᱟᱱᱟ᱾ ᱵᱟᱲᱟᱭ ᱠᱟᱛᱷᱟ, ᱛᱮᱦᱮᱧ ᱱᱚᱣᱟ 1 ᱡᱟᱱᱩᱣᱟᱨᱤ 1948 ᱦᱤᱞᱳᱜ ᱜᱮ ᱱᱚᱣᱟ ᱢᱟᱨᱟᱝ ᱜᱩᱞᱤᱠᱟᱸᱰ ᱦᱩᱭᱟ, ᱡᱟᱦᱟᱸ ᱡᱮ ᱵᱟᱠᱚ ᱢᱮᱛᱟᱜᱼᱟ, ᱱᱚᱣᱟ ᱫᱚ ᱡᱟᱞᱤᱭᱟᱱᱣᱟᱞᱟ ᱵᱟᱜᱽ, ᱥᱮᱠᱮᱱᱰ ᱡᱟᱞᱤᱭᱟᱱᱣᱟᱞᱟ ᱵᱟᱜᱽ ᱠᱷᱚᱱᱟᱜ ᱱᱚᱣᱟ ᱫᱚ ᱰᱷᱮᱨ ᱜᱮ ᱦᱩᱭᱟ᱾ ᱟᱨ ᱩᱱ ᱡᱚᱦᱚᱜ ᱟᱵᱚᱨᱮᱱ ᱵᱤᱫᱮᱥ ᱢᱚᱱᱛᱨᱤ ᱯᱟᱴᱮᱞᱮ ᱛᱟᱦᱮᱸ ᱠᱟᱱᱟ, ᱩᱱᱤ ᱯᱟᱴᱮᱞ ᱠᱚ ᱠᱷᱚᱵᱚᱨ ᱟᱫᱮᱭᱟ᱾ ᱩᱱ ᱡᱚᱦᱚᱜ ᱩᱱᱤ ᱠᱳᱞᱠᱟᱛᱟ ᱨᱮ ᱛᱟᱦᱮᱸᱭᱟ, ᱵᱟᱝᱟ ᱱᱚᱝᱠᱟᱧ ᱟᱸᱡᱚᱢ ᱟᱠᱟᱫ᱾ ᱟᱫᱚ ᱱᱚᱰᱮ ᱫᱚ ᱡᱟᱞᱤᱭᱟᱱᱣᱟᱞᱟ ᱠᱟᱸᱰ ᱠᱷᱚᱱᱟᱜ ᱦᱚᱸ ᱢᱟᱨᱟᱝᱟ, ᱛᱤᱱᱟᱹᱜ ᱡᱮ ᱦᱚᱲ ᱠᱚ ᱜᱚᱡ ᱟᱠᱟᱱᱟ, ᱚᱱᱟ ᱨᱮᱱᱟᱜ ᱠᱳᱱᱳ ᱦᱤᱥᱟᱹᱵ ᱵᱟᱭ ᱦᱩᱭ ᱠᱟᱱᱟ᱾ ᱛᱤᱱᱟᱹᱜ ᱠᱚᱢᱤᱴᱤ ᱦᱩᱭᱱᱟ, ᱜᱚᱴᱷᱚᱱ ᱮᱱᱟ, ᱯᱟᱨᱞᱟᱢᱮᱱᱴ ᱠᱚᱨᱮ ᱦᱚᱸ ᱱᱚᱣᱟ ᱨᱮᱱᱟᱜ ᱵᱚᱦᱚᱥ ᱦᱩᱭᱱᱟ, ᱢᱮᱱᱠᱷᱟᱱ ᱱᱤᱛᱚᱜ ᱫᱷᱟᱹᱨᱤᱡ ᱡᱟᱦᱟᱸ ᱛᱤᱱᱟᱹᱜ ᱦᱚᱲ ᱠᱚ ᱚᱸᱰᱮ ᱠᱚ ᱥᱟᱹᱦᱤᱫ ᱟᱠᱟᱱᱟ, ᱩᱱᱠᱩᱣᱟᱜ ᱯᱩᱨᱟᱹ ᱞᱮᱠᱷᱟ ᱡᱚᱠᱷᱟ ᱵᱟᱭ ᱧᱟᱢ ᱟᱠᱟᱱᱟ᱾ ᱟᱨ ᱩᱱᱠᱩ ᱦᱚᱸ ᱠᱚᱢᱯᱮᱱᱥᱮᱥᱚᱱ ᱥᱮ ᱡᱟᱦᱟᱱᱟᱜ ᱩᱱᱠᱩ ᱟᱥᱨᱤᱛ ᱠᱚ ᱱᱚᱠᱨᱤ ᱪᱟᱹᱠᱨᱤ ᱡᱟᱦᱟᱱᱟᱜ ᱠᱟᱛᱷᱟ ᱩᱱᱠᱩ ᱠᱚ ᱧᱟᱢ ᱫᱚᱨᱠᱟᱨ, ᱚᱱᱟ ᱵᱟᱠᱚ ᱧᱟᱢ ᱟᱠᱟᱫᱼᱟ᱾ ᱟᱫᱚ ᱱᱤᱛᱚᱜ ᱦᱚᱸ ᱱᱚᱣᱟ ᱱᱚᱛᱮᱱ ᱨᱮᱱ ᱦᱚᱲᱟᱜ ᱛᱮᱛᱟᱝ ᱢᱮᱱᱟᱜᱼᱟ, ᱩᱱᱠᱩ ᱨᱮᱱ ᱦᱚᱲ ᱠᱚ ᱥᱚᱦᱤᱫ ᱟᱠᱟᱱ ᱦᱚᱲ ᱠᱚᱣᱟᱜ ᱥᱚᱢᱟᱨᱳᱦ, ᱢᱟᱱᱮ ᱥᱢᱟᱨᱚᱠ ᱵᱮᱱᱟᱜ ᱢᱟ, ᱥᱟᱶᱛᱮ ᱥᱟᱶᱛᱮ ᱩᱱᱠᱩ ᱚᱱᱩᱪᱤᱛ ᱢᱩᱟᱵᱡᱟ ᱠᱚ ᱧᱟᱢ ᱢᱟ, ᱱᱚᱠᱨᱤ ᱪᱟᱹᱠᱨᱤ ᱠᱚ ᱧᱟᱢ ᱢᱟ, ᱚᱲᱟᱜ ᱫᱩᱣᱟᱹᱨ ᱟᱠᱚᱣᱟᱜ ᱵᱮᱱᱟᱜ ᱢᱟ᱾ ᱱᱚᱣᱟ ᱠᱚ ᱛᱮᱦᱮᱧ ᱤᱧ ᱯᱟᱥᱴᱟ ᱥᱮᱱ ᱠᱷᱚᱱᱟᱜ ᱱᱚᱣᱟᱧ, ᱟᱨ ᱱᱚᱣᱟ ᱟᱞᱮᱭᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱱᱟᱜ ᱦᱚᱸᱧ ᱤᱧ ᱱᱮᱦᱚᱨᱮᱜ ᱟᱹᱧ, ᱫᱟᱹᱵᱤᱭᱮᱜ ᱟᱹᱧ ᱥᱚᱨᱠᱟᱨ ᱴᱷᱮᱱ, ᱱᱚᱣᱟ ᱱᱩᱠᱩᱣᱟᱜ ᱡᱟᱦᱟᱸ ᱠᱚ ᱥᱚᱦᱤᱫ ᱟᱠᱟᱱᱟ, ᱩᱱᱠᱩ ᱥᱚᱦᱤᱫ ᱠᱚ ᱯᱩᱨᱟᱹ ᱠᱚ ᱪᱤᱱᱦᱤᱛᱚᱜ ᱢᱟ ᱟᱨ ᱩᱱᱠᱩ ᱠᱚ ᱯᱩᱨᱟᱹ ᱢᱩᱟᱵᱡᱟ ᱠᱚ ᱧᱟᱢ ᱢᱟ᱾ ᱛᱮᱦᱮᱧᱟᱜ ᱥᱟᱹᱦᱤ ᱥᱨᱚᱫᱷᱟᱧᱡᱚᱞᱤ ᱫᱚ ᱚᱱᱟ ᱜᱮ ᱦᱩᱭᱩᱜᱼᱟ, ᱩᱱᱠᱩ ᱠᱚ ᱢᱩᱟᱵᱡᱟ ᱠᱚ ᱧᱟᱢ ᱢᱟ ᱟᱨ ᱩᱱᱠᱩᱣᱟᱜ ᱥᱚᱦᱤᱫ ᱠᱚᱣᱟᱜ ᱯᱩᱨᱟᱹ ᱠᱚ ᱪᱤᱱᱦᱤᱛᱚᱜ ᱢᱟ᱾ ᱱᱚᱣᱟ ᱥᱚᱱᱫᱮᱥ ᱤᱧ ᱱᱚᱣᱟ ᱢᱟᱫᱽᱫᱷᱚᱢ ᱛᱤᱧ ᱞᱟᱹᱭᱟ, ᱥᱚᱨᱠᱟᱨ ᱱᱚᱣᱟᱭ ᱦᱮᱛᱟᱦᱟᱜ ᱢᱟ ᱟᱨ ᱩᱱᱠᱩ ᱡᱚᱛᱚ ᱢᱩᱣᱟᱵᱡᱟ ᱠᱚ ᱧᱟᱢ ᱢᱟ᱾ ᱱᱤᱭᱟᱹ ᱠᱚ ᱢᱮᱱ ᱠᱟᱛᱮ ᱜᱮ ᱥᱚᱦᱤᱫ ᱠᱚ ᱞᱟᱜᱟᱫ ᱤᱧᱟᱹᱜ ᱥᱨᱚᱫᱷᱟᱧᱡᱚᱞᱤ, ᱩᱱᱠᱩ ᱴᱷᱮᱱ ᱥᱟᱭ ᱥᱟᱭ ᱤᱧᱟᱹᱜ ᱡᱚᱦᱟᱨ, ᱱᱚᱢᱚᱥᱠᱟᱨ, ᱯᱨᱚᱬᱟᱢ, ᱡᱚᱦᱟᱨ᱾